ᱦᱮᱸ, ᱢᱟᱨᱮ᱾ ᱩᱱᱤ ᱢᱟᱨᱟᱝ ᱟᱭᱳ ᱚᱲᱟᱜ ᱱᱚᱣᱟ ᱠᱟᱱ ᱜᱮᱭᱟ ᱥᱮ? ᱦᱮᱸ, ᱱᱚᱣᱟ ᱠᱟᱱ ᱜᱮᱭᱟ᱾ ᱟᱪᱪᱷᱟ, ᱴᱷᱤᱠ᱾ ᱠᱟᱭᱱᱟᱭ ᱫᱷᱩᱯᱩ, ᱚᱲᱟᱜ ᱨᱮᱫᱚ ᱢᱮᱱᱟᱭᱟ ᱥᱮ ᱵᱟᱹᱱᱩᱭᱟ? ᱚᱱᱟ ᱜᱮᱛᱚ ᱢᱟᱨᱮ ᱧᱮᱞ ᱦᱩᱭᱩᱜᱼᱟ᱾ ᱮ ᱢᱟᱨᱟᱝ ᱟᱭᱳ, ᱚᱠᱟ ᱥᱮᱫ ᱨᱮ ᱦᱮᱱᱟᱜ ᱯᱮᱭᱟ? ᱱᱚᱛᱮ ᱴᱟ ᱵᱟᱲᱜᱮ ᱥᱮᱫ ᱨᱮ᱾ ᱵᱟᱲᱜᱮ ᱥᱮᱫ ᱨᱮ? ᱟᱪᱪᱷᱟ, ᱴᱷᱤᱠ ᱟᱪᱷᱮ᱾ ᱚᱠᱚᱭ ᱜᱤᱫᱽᱨᱟᱹ ᱠᱚ ᱦᱚᱦᱚᱭᱮᱫᱟ, ᱦᱟᱯᱳᱭ ᱧᱮᱞ ᱞᱮᱠᱚ ᱜᱮ᱾ ᱦᱮᱸᱫᱟ ᱴᱟ ᱫᱷᱩᱯᱩ ᱟᱨ ᱢᱟᱨᱮ ᱟᱵᱮᱱ ᱠᱟᱱᱟ ᱵᱮ? ᱦᱮᱸ, ᱢᱟᱨᱟᱝ ᱟᱭᱳ, ᱟᱹᱞᱤᱧ ᱜᱮ᱾ ᱚᱠᱟ ᱥᱮᱫ ᱵᱮᱱ ᱫᱟᱬᱟ ᱵᱟᱲᱟᱭ ᱠᱟᱱᱟ ᱟᱫᱚ? ᱚᱱᱠᱟ ᱥᱮ ᱵᱟᱝ ᱢᱟᱨᱟᱝ ᱟᱭᱳ, ᱟᱫᱚ ᱱᱚᱛᱮ ᱜᱮ ᱚᱱᱟ ᱠᱚᱞᱚᱱᱤ ᱨᱮᱭᱟᱜ ᱵᱟᱹᱠᱤ ᱫᱟᱹᱠᱤ ᱫᱚ ᱚᱱᱟ ᱫᱚ ᱵᱟᱝ, ᱟᱫᱚ᱾ ᱩᱱ ᱦᱤᱞᱳᱜ ᱢᱟ ᱵᱟᱹᱧ ᱩᱰᱩᱠ ᱫᱟᱲᱮᱭᱟᱜ᱾ ᱦᱚᱞᱟ ᱤᱧ ᱥᱮᱱ ᱞᱮᱱ ᱠᱟᱪᱟ ᱫᱟᱜ, ᱟᱫᱚᱧ ᱩᱰᱩᱝ ᱟᱹᱜᱩ ᱟᱠᱟᱫ ᱜᱮᱭᱟ᱾ ᱩᱨᱤᱭᱟ, ᱤᱧ ᱫᱩᱧ ᱥᱚᱪ ᱠᱮᱫᱟ ᱵᱚᱞᱮ ᱵᱟᱭ ᱩᱰᱩᱠ ᱟᱹᱜᱩ ᱟᱠᱟᱫᱟ, ᱵᱟᱠᱷᱟᱱ ᱱᱤᱛ ᱜᱟᱹᱰᱤ ᱨᱮ ᱫᱮᱡ ᱠᱟᱛᱮᱧ ᱤᱫᱤ ᱠᱮᱭᱟ ᱟᱨ ᱩᱰᱩᱠ ᱟᱹᱜᱩ ᱦᱚᱪᱚ ᱠᱮᱭᱟ᱾ ᱦᱮᱸᱫᱟ ᱴᱟ ᱛᱤᱱᱟᱹᱜ ᱯᱚᱭᱥᱟ ᱫᱚ? 2000 ᱜᱮ ᱥᱮ ᱵᱮᱱ ᱞᱟᱹᱭ ᱟᱹᱫᱤᱧ ᱛᱟᱦᱮᱱᱟ? 2000 ᱫᱚ ᱵᱟᱝ, ᱞᱟᱹᱭ ᱟᱭ ᱢᱮ ᱢᱟᱨᱮ᱾ ᱪᱮᱫ ᱮᱢ ᱦᱩᱸ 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 ᱫᱟ? ᱞᱟᱹᱭ ᱟᱭ ᱢᱮᱥᱮ᱾ ᱵᱚᱠᱟ ᱞᱮᱠᱟ ᱡᱟᱦᱟᱸ ᱛᱤ ᱨᱮᱜᱮᱢ ᱧᱮᱞᱟ ᱦᱩᱸ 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 ᱜᱟᱭ ᱠᱷᱟᱹᱞᱤ᱾ 20,000 ᱫᱮᱱ᱾ 20,000? ᱩᱱᱟᱹᱜ ᱰᱷᱮᱨ ᱯᱚᱭᱥᱟ? 20,000 ᱫᱚ ᱟᱹᱞᱤᱧ ᱞᱟᱹᱜᱤᱫ ᱫᱚ ᱵᱟᱹᱞᱤᱧ ᱠᱚᱭᱮᱫ ᱢᱮᱭᱟ᱾ 10,000 ᱵᱤᱰᱤᱳ ᱥᱟᱦᱮᱵ ᱮ ᱦᱟᱛᱟᱣᱟ, ᱯᱚᱧᱪᱟᱭᱮᱛ ᱥᱮᱵᱚᱠ ᱮ ᱦᱟᱛᱟᱣᱟ 5000, ᱟᱨ ᱥᱤᱵᱤᱟᱭ ᱦᱚᱸ ᱦᱟᱛᱟᱣᱟ 5000᱾ ᱥᱤᱵᱤᱟᱭ? ᱛᱷᱤᱨᱩᱜ ᱢᱮᱭᱟ, ᱱᱩᱭ ᱫᱚ ᱚᱱᱟ ᱠᱚᱫᱚ ᱵᱟᱭ ᱵᱟᱲᱟᱭᱟ᱾ ᱟᱞᱟᱝ ᱠᱷᱚᱨᱪᱟ ᱞᱟᱹᱜᱤᱫ ᱫᱚ ᱚᱱᱟ ᱫᱚ ᱵᱟᱢ ᱞᱟᱹᱭᱟ᱾ ᱱᱮᱴᱟ᱾ ᱟᱨ ᱟᱵᱮᱱ ᱞᱟᱹᱜᱤᱫ ᱠᱷᱚᱨᱪᱟᱴᱟ ᱤᱱᱟᱹᱜ ᱵᱮᱱ ᱫᱚᱲ ᱫᱷᱩᱯᱮᱫ ᱠᱟᱱ? ᱦᱮᱸ, ᱮᱱᱛᱮ ᱢᱟᱨᱟᱝ ᱢᱮᱱᱮᱫ ᱠᱷᱟᱱ ᱫᱚ 100 ᱴᱟᱠᱟ ᱜᱟᱱ ᱧᱩᱭ ᱞᱟᱹᱜᱤᱫ, ᱟᱫᱚ ᱧᱩᱭᱟᱞᱤᱧ ᱦᱟᱸᱜ ᱚᱱᱛᱮ ᱨᱮ᱾ ᱦᱮᱸ ᱢᱟ ᱱᱟᱦᱟᱜ, ᱟᱫᱚ ᱴᱟ ᱠᱚᱞᱚᱱᱤ ᱯᱟᱥ ᱞᱮᱱ ᱛᱤᱧ ᱠᱷᱟᱡ ᱮᱢᱟ ᱟᱵᱮᱱᱟ ᱦᱟᱸᱜ᱾ ᱦᱮᱸ ᱢᱟᱨᱟᱝ, ᱟᱢ ᱱᱚᱣᱟ ᱠᱷᱟᱹᱛᱤᱨ ᱫᱚ ᱱᱤ ᱯᱷᱤᱠᱤᱨ ᱛᱟᱦᱮᱱ ᱢᱮ, ᱮᱠᱫᱚᱢ ᱯᱟᱥᱚᱜ ᱛᱟᱢ ᱜᱮᱭᱟ ᱦᱟᱸᱜ᱾